ᱦᱮᱸ ᱜᱟᱛᱮ ᱠᱚ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱧᱟᱢ ᱠᱟᱱᱟ ᱱᱟᱣᱟ ᱵᱷᱤᱰᱤᱭᱳ ᱨᱮ᱾ ᱛᱚ ᱦᱮᱸ, ᱟᱨ ᱛᱮᱦᱮᱧ ᱫᱚ ᱠᱟᱱᱟ ᱟᱢᱵᱟᱵᱚᱛᱤ, ᱛᱚ ᱡᱚᱛᱚ ᱦᱚᱲ ᱟᱢᱵᱟᱵᱚᱛᱤ ᱨᱮᱱᱟᱜ ᱪᱮᱫ ᱤᱛᱛᱟᱫᱤ ᱤᱛᱛᱟᱫᱤ ᱟᱨᱠᱤ᱾ ᱛᱚ ᱪᱮᱫ? ᱟᱨ ᱛᱮᱦᱮᱧ ᱫᱚ ᱟᱞᱮ ᱴᱷᱮᱱ ᱟᱹᱰᱤ ᱢᱟᱨᱟᱝ ᱯᱟᱛᱟ ᱦᱩᱭᱩᱜ ᱠᱟᱱᱟ ᱟᱢᱵᱟᱵᱚᱛᱤ ᱞᱟᱥᱟᱲᱦᱮᱫ ᱛᱮ᱾ ᱪᱮᱫ ᱯᱟᱛᱟ ᱚᱱᱟ ᱫᱚ ᱦᱟᱸᱜ ᱯᱚᱨᱮ ᱯᱚᱨᱮ ᱛᱤᱧ ᱞᱟᱹᱭ ᱟᱯᱮᱭᱟ᱾ ᱛᱚ ᱴᱷᱤᱠ ᱜᱮᱭᱟ, ᱪᱚᱞᱚ ᱟᱯᱮ ᱦᱚᱸ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱛᱤᱧ ᱥᱟᱨᱟᱫᱤᱱ ᱢᱟ ᱪᱮᱫ ᱞᱮ ᱪᱤᱠᱟᱹᱭᱮᱫᱟ᱾ ᱟᱨ ᱦᱟᱱᱛᱮ ᱧᱮᱞ ᱯᱮ, ᱠᱷᱟᱹᱯᱟᱹᱨᱤ ᱠᱚ ᱚᱞᱨᱮᱰᱤ ᱠᱚ ᱮᱦᱚᱵ ᱠᱟᱫᱟ ᱠᱚ᱾ ᱟᱨ ᱦᱟᱱᱛᱮ ᱨᱮᱫᱚ ᱛᱳᱲᱡᱳᱲ ᱪᱟᱞᱟᱜ ᱠᱟᱱᱟ ᱛᱮᱦᱮᱧ, ᱡᱮᱦᱮᱛᱩ ᱤᱭᱟᱹ ᱠᱟᱱᱟ, ᱟᱢᱵᱟᱵᱚᱛᱤ ᱠᱟᱱᱟ, ᱛᱚ ᱚᱱᱟ ᱦᱚᱛᱮᱡ ᱛᱮ ᱩᱫᱩᱜ ᱟᱯᱮ ᱠᱟᱹᱱᱟᱹᱧ᱾ ᱱᱚᱛᱮ ᱫᱚ ᱵᱤᱱᱴᱤ ᱞᱟᱥᱮᱨ ᱪᱟᱞᱟᱜ ᱠᱟᱱᱟ, ᱱᱚᱛᱮ ᱫᱚ ᱯᱷᱳᱱ ᱪᱟᱞᱟᱜ ᱠᱟᱱᱟ, ᱚᱸᱰᱮ ᱫᱚ ᱱᱩᱭ, ᱩᱱᱤ ᱮᱠᱞᱟ ᱜᱮ ᱠᱟᱹᱢᱤ ᱠᱟᱱᱟᱭ, ᱚᱠᱚᱭ ᱦᱚᱸ ᱵᱟᱠᱚ ᱠᱟᱹᱢᱤ ᱠᱟᱱᱟ᱾ ᱚᱱᱟ ᱛᱚᱨᱟ ᱯᱟᱛᱲᱟ ᱦᱟᱱᱟ᱾ ᱢᱤᱫᱴᱮᱱ ᱩᱰᱩᱠ ᱢᱮ᱾ ᱪᱮᱫ ᱢᱤᱫᱴᱮᱱ ᱩᱰᱩᱠᱟ? একটা বের করো। ᱫᱮᱥᱮ ᱪᱚᱪᱚᱜ ᱢᱮ᱾ ᱢᱚᱨᱚᱢ᱾ ᱠᱟᱹᱢᱤ ᱵᱟᱹᱜᱤ ᱛᱮ? ᱫᱚᱢᱮ ᱫᱚ ᱵᱟᱹᱧ ᱞᱟᱹᱴᱩᱭᱮᱫᱟ᱾ ᱵᱟᱵᱟ, ᱫᱚᱢᱮ ᱫᱚ ᱟᱞᱚᱢ ᱞᱟᱹᱴᱩᱭᱟ᱾ ᱱᱚᱜᱼᱚᱭ ᱪᱮᱫ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱪᱮᱫ ᱠᱟᱱᱟ? ᱡᱤᱞ ᱥᱯᱮᱥᱟᱞ᱾ ᱥᱩᱠᱨᱤ ᱡᱤᱞ᱾ ᱥᱩᱠᱨᱤ ᱡᱤᱞ᱾ ᱤᱧ ᱫᱚ ᱫᱟᱫᱟ ᱦᱚᱸ ᱯᱳᱞᱴᱤ ᱡᱤᱞᱤᱧ ᱦᱤᱥᱟᱹᱵ ᱟᱠᱟᱫᱟ, ᱚᱱᱟᱛᱮ 1 ᱠᱮᱡᱤᱧ ᱟᱹᱜᱩ ᱠᱮᱫᱟ᱾ ᱱᱩᱠᱩ ᱦᱟᱵᱞᱟ ᱠᱟᱱᱟ ᱠᱚ, ᱵᱩᱡᱽ? ᱵᱷᱩᱠᱞᱟ ᱠᱚ ᱢᱮᱛᱟ ᱠᱚᱣᱟ᱾ ᱯᱟᱛᱲᱟ ᱟᱹᱰᱤ ᱪᱮᱦᱨᱟᱢ ᱞᱟᱲᱟᱭᱮᱫᱟ, ᱟᱨ ᱤᱭᱟᱹᱭ ᱢᱮ, ᱛᱚᱞ ᱠᱟᱜ ᱢᱮ ᱚᱱᱠᱟ ᱜᱮ, ᱢᱤᱫᱴᱟᱝ ᱟᱪᱪᱷᱟ, ᱱᱚᱣᱟ ᱫᱚ ᱱᱚᱰᱮ ᱜᱮ ᱫᱚᱦᱚ ᱠᱟᱛᱮ ᱥᱟᱢᱟᱝ ᱦᱮᱸ, ᱦᱮᱸ᱾ ᱚᱱᱟ ᱡᱚᱢ ᱞᱟᱹᱜᱤᱫ ᱱᱩᱠᱩ ᱠᱚ ᱦᱳᱴᱮᱞ ᱠᱚ ᱯᱟᱸᱡᱟ ᱵᱟᱲᱟᱭᱟᱠᱚ᱾ ᱵᱟᱠᱷᱟᱡ ᱫᱚ ᱥᱟᱱᱛᱟᱲ ᱦᱚᱯᱚᱱ ᱠᱟᱱᱟᱞᱮ ᱥᱮ᱾ ᱥᱟᱱᱛᱟᱲ ᱦᱚᱯᱚᱱ ᱫᱚ ᱪᱮᱫ ᱢᱟᱥᱮ? ᱵᱟᱝ ᱴᱟ? ᱟᱡ ᱵᱟᱭ ᱡᱚᱢ ᱵᱤᱞᱤ ᱪᱷᱟᱲᱟ ᱪᱮᱫ ᱦᱚᱸ ᱯᱷᱮᱵᱟᱨ᱾ ᱤᱥᱤᱱ ᱠᱚ ᱥᱟᱹᱛ ᱵᱟᱲᱟ ᱠᱟᱛᱮ ᱱᱤᱛᱚᱜ ᱫᱚ ᱟᱫᱚ ᱡᱚᱢ ᱞᱮ ᱫᱩᱲᱩᱵ ᱟᱠᱟᱱᱟᱞᱮ᱾ ᱟᱨ ᱤᱧ ᱜᱤᱧ ᱥᱟᱨᱵᱷ ᱮᱫ ᱛᱟᱦᱮᱸᱜ ᱤᱧ᱾ ᱛᱚ ᱪᱮᱫ ᱠᱚ ᱞᱟᱹᱭᱟ, ᱡᱟᱦᱟᱸ ᱡᱤᱞ ᱮᱱᱟᱱᱚᱜ ᱞᱮ ᱜᱮᱫ ᱮᱫ ᱛᱟᱦᱮᱸᱫ, ᱚᱱᱟ ᱡᱤᱞ ᱫᱚ ᱯᱮᱲᱟ ᱠᱚ ᱞᱟᱹᱜᱤᱫ ᱠᱟᱱᱟ᱾ ᱟᱞᱮ ᱞᱟᱹᱜᱤᱫ ᱫᱚ ᱥᱤᱢ ᱡᱤᱞ ᱟᱨᱠᱤ, ᱟᱞᱮ ᱫᱚ ᱥᱚᱥᱛᱟ ᱦᱚᱲ ᱟᱨᱠᱤ᱾ ᱛᱚ ᱡᱟᱠ ᱜᱮ, ᱱᱤᱛᱚᱜ ᱫᱚ ᱱᱚᱜᱼᱚᱭ ᱡᱚᱢ ᱠᱚᱞᱮ ᱫᱩᱲᱩᱵ ᱵᱟᱲᱟ ᱟᱠᱟᱱᱟ᱾ ᱪᱚᱞᱚ ᱟᱯᱮ ᱦᱚᱸ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ᱾ ᱤᱭᱟᱹ ᱮᱜᱮᱨ ᱵᱮᱱᱟᱭ᱾ ᱮᱭ, ᱛᱟᱞᱟ ᱚᱸᱰᱮ ᱫᱚ ᱟᱞᱚᱢ ᱤᱭᱟᱹ᱾ ᱚᱠᱚᱭ ᱩᱰᱩᱠ ᱵᱚᱞᱚᱱᱟᱭ? ᱱᱚᱰᱮ ᱚᱠᱚᱭ ᱠᱟᱱᱟ? ᱫᱤᱫᱤ ᱠᱟᱱᱟᱭ᱾ ᱚᱱᱟ ᱫᱷᱟᱨᱮ ᱫᱩᱲᱩᱵ ᱢᱮᱥᱮ᱾ ᱵᱟᱝ, ᱱᱚᱝᱠᱟ ᱱᱚᱰᱮ ᱢᱤᱫ ᱦᱚᱲ ᱫᱩᱲᱩᱵ ᱵᱤᱱ, ᱟᱨ ᱚᱸᱰᱮ ᱵᱟᱵᱟ, ᱱᱟᱛᱮ ᱜᱮ ᱢᱩᱪᱟᱹᱫ ᱥᱮᱫ ᱞᱤᱧ ᱫᱩᱲᱩᱵ ᱠᱟᱱᱟ, ᱟᱯᱮ ᱜᱮ ᱚᱱᱛᱮ ᱫᱩᱲᱩᱵ ᱯᱮ, ᱱᱚᱰᱮ ᱫᱚ ᱦᱚᱲ ᱟᱲᱟᱜ ᱦᱩᱭᱩᱜᱼᱟ᱾ ᱡᱚᱢ ᱥᱟᱹᱛ, ᱱᱤᱛᱚᱜ ᱫᱚ ᱥᱟᱡᱽᱜᱚᱡᱽ ᱨᱮᱱᱟᱜ ᱯᱟᱞᱟ᱾ ᱪᱚᱞᱚ, ᱧᱮᱞᱤᱧ ᱯᱮ ᱚᱠᱚᱭ ᱠᱚ ᱥᱟᱡᱤᱧ ᱠᱟᱱᱟ᱾ ᱢᱟᱥᱮ, ᱢᱟᱥᱮ, ᱦᱮᱞᱳ, ᱚᱠᱟᱨᱮ? ᱦᱮᱞᱳ᱾ ᱛᱤᱥ ᱦᱚᱸ ᱵᱟᱹᱧ ᱞᱟᱜᱟᱣ ᱠᱟᱫᱟᱧ, ᱞᱟᱜᱟᱣᱟᱭ ᱠᱟᱱᱟ᱾ ᱡᱩᱫᱤ ᱵᱟᱭ ᱠᱩᱥᱤᱭᱟᱜᱼᱟ᱾ ᱢᱩᱨᱠᱷᱚ ᱜᱮᱭᱟ, ᱢᱩᱨᱠᱷᱚ᱾ ᱵᱷᱮᱨᱤ ᱢᱩᱨᱠᱷᱚ᱾ ᱦᱮᱸᱥᱮ? ᱪᱩᱨᱛᱟᱢ? ᱚᱱᱛᱮ᱾ ᱞᱟᱜᱟᱣ᱾ ᱥᱩᱱᱫᱚᱨ᱾ ᱤᱧ ᱫᱚ ᱱᱚᱣᱟ ᱜᱮ ᱡᱚᱛᱚ ᱠᱷᱚᱱᱟᱜ ᱯᱷᱮᱵᱟᱨᱮᱴ ᱱᱚᱠᱥᱟ ᱛᱤᱧ᱾ ᱡᱚᱛᱚ ᱦᱚᱲ ᱠᱚᱢᱮᱱᱴ ᱯᱮ, ᱠᱚᱢᱮᱱᱴ ᱯᱮ ᱥᱩᱱᱫᱚᱨ᱾ ᱦᱮᱸ? ᱟᱵᱟᱨᱮᱢ ᱵᱟᱹᱲᱤᱡ ᱮᱫ ᱛᱤᱧᱟ᱾ ᱵᱟᱝ ᱵᱟᱹᱲᱤᱡ ᱠᱟᱱᱟ᱾ ᱫᱮᱠᱷᱚ᱾ ᱚ, ᱴᱷᱤᱠ ᱜᱮᱭᱟ, ᱴᱷᱤᱠ᱾ ᱚᱱᱟ ᱫᱚ ᱵᱟᱝ ᱪᱤᱠᱟᱹᱜᱼᱟ, ᱵᱟᱝ ᱢᱩᱪᱷᱟᱹᱣ ᱞᱮᱠᱷᱟᱱ ᱴᱷᱤᱠ ᱜᱮᱭᱟ᱾ ᱟᱨ ᱟᱡ ᱜᱮ ᱵᱟᱹᱲᱤᱡ ᱮᱫᱤᱧᱟ, ᱟᱨ ᱤᱧᱮ ᱮᱜᱮᱨᱤᱧ ᱠᱟᱱᱟ᱾ ᱵᱟᱝ, ᱢᱩᱪᱷᱟᱹᱣ ᱦᱩᱭᱩᱜᱼᱟ, ᱟᱨ ᱵᱟᱝ ᱞᱟᱜᱟᱣ ᱦᱩᱭᱩᱜᱼᱟ᱾ ᱢᱮᱥᱳ ᱠᱷᱚᱱᱟᱜ ᱢᱤᱫᱴᱮᱱ ᱵᱷᱮᱡᱤᱴᱮᱵᱚᱞ ᱠᱟᱴᱟᱨ ᱤᱧ ᱚᱨᱰᱟᱨ ᱞᱮᱫᱟ, ᱛᱚ ᱚᱱᱟᱜᱮ ᱦᱮᱡ ᱟᱠᱟᱱᱟ, ᱚᱱᱟᱜᱮ ᱠᱷᱩᱞᱟᱹᱣ ᱫᱟᱞᱮ᱾ ᱟᱨ ᱧᱮᱞ ᱤᱫᱤ ᱯᱮ ᱪᱮᱫ ᱞᱮᱠᱟᱱᱟᱜ ᱦᱮᱡ ᱟᱠᱟᱱᱟ᱾ ᱱᱚᱣᱟ ᱠᱚᱫᱚ ᱪᱮᱫ ᱠᱟᱱᱟ? ᱚᱱᱟ ᱠᱟᱱ ᱜᱮᱭᱟ, ᱚᱱᱟ ᱠᱟᱱ ᱜᱮᱭᱟ, ᱚᱱᱟ ᱫᱚ ᱪᱷᱳᱴᱳ, ᱚᱱᱟ ᱫᱚ ᱵᱚᱲᱚ᱾ ᱦᱮᱸ? ᱚᱱᱟ ᱠᱷᱩᱞᱟᱹᱣ ᱢᱮ, ᱚᱱᱟ ᱴᱩᱯᱤ ᱠᱷᱩᱞᱟᱹᱣ ᱢᱮ᱾ ᱛᱤᱱᱟᱹᱜ ᱵᱚᱲᱚ ᱵᱚᱲᱚ ᱜᱮᱭᱟ᱾ ᱜᱮᱫ ᱢᱮᱥᱮ᱾ ᱩᱱᱟᱹᱜ ᱛᱟᱦᱞᱮ ᱫᱚ ᱩᱛᱩ ᱨᱮᱜᱮ ᱛᱚᱢ ᱮᱢ ᱠᱮᱫᱟ, ᱛᱟᱦᱞᱮ ᱱᱚᱣᱟ ᱨᱮ ᱪᱮᱫ ᱮᱢ ᱠᱩᱪᱤᱭᱟ? ᱪᱚᱞᱚ, ᱱᱤᱝᱠᱟᱹ ᱠᱟᱛᱮ᱾ ᱱᱚᱣᱟ ᱫᱚ ᱚᱠᱟ ᱥᱮᱫ ᱛᱮ ᱮᱢᱚᱜᱼᱟ? ᱚᱠᱟ ᱠᱟᱛᱮ ᱤᱧ? ᱚᱠᱟ ᱥᱮᱫ ᱵᱩᱡᱷᱟᱹᱣ ᱦᱩᱭᱩᱜᱼᱟ? ᱚᱱᱟ ᱤᱭᱟᱹ ᱠᱷᱩᱞᱟᱹᱣ ᱢᱮ, ᱚᱱᱟ ᱠᱷᱩᱞᱟᱹᱣ ᱢᱮ᱾ ᱚ, ᱨᱟᱹᱯᱩᱫ ᱦᱮᱡ ᱠᱟᱱᱟ᱾ ᱴᱷᱤᱠ ᱜᱮᱭᱟ, ᱚᱱᱟ ᱫᱚ ᱪᱮᱧᱡᱽ ᱞᱮᱠᱷᱟᱱ ᱦᱩᱭᱩᱜᱼᱟ᱾ ᱱᱚᱣᱟᱴᱟᱜ ᱫᱚᱵᱚᱱ ᱤᱭᱟᱹ ᱥᱮ ᱵᱟᱝ? ᱵᱮᱵᱚᱦᱟᱨ᱾ ᱤᱭᱟᱹ ᱵᱮᱵᱚᱦᱟᱨᱟ ᱢᱮ, ᱵᱟᱝ, ᱵᱟᱞᱮ ᱧᱮᱞᱟ ᱥᱮ ᱪᱮᱫ? ᱵᱟᱝ, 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 ᱵᱟᱝ᱾ ᱤᱭᱟᱹ ᱵᱮᱵᱚᱦᱟᱨᱟ ᱢᱮᱥᱮ᱾ ᱟᱪᱪᱷᱟ, ᱵᱟᱱᱟᱨ ᱜᱮ ᱱᱚᱣᱟ ᱫᱚ ᱚᱠᱟ ᱴᱷᱮᱱ ᱨᱟᱹᱯᱩᱫ ᱠᱟᱱᱟ? ᱚᱱᱮ ᱠᱟᱹᱴᱤᱡ ᱵᱟᱱᱟᱨ ᱜᱮ ᱵᱮᱵᱚᱦᱟᱨ ᱫᱚ ᱵᱮᱵᱚᱦᱟᱨ ᱦᱩᱭᱩᱜᱼᱟ᱾ ᱤᱭᱟᱹ, ᱪᱮᱫ ᱠᱚ ᱞᱟᱹᱭᱟ, ᱯᱷᱮᱨᱚᱛ ᱫᱚ ᱯᱷᱮᱨᱚᱛ ᱦᱩᱭᱩᱜᱼᱟ᱾ ᱥᱩᱫᱷᱩ ᱠᱟᱛᱷᱟ ᱦᱩᱭᱩᱜ ᱠᱟᱱᱟ, ᱱᱚᱣᱟ ᱵᱮᱵᱚᱦᱟᱨ ᱢᱮ ᱟᱨ ᱜᱟᱥᱟᱣ ᱠᱟᱛᱮ ᱫᱚᱦᱚ ᱠᱟᱜ ᱦᱩᱭᱩᱜᱼᱟ ᱦᱟᱸᱜ᱾ ᱦᱮᱸ, ᱯᱮᱠᱤᱝ ᱠᱟᱛᱮ᱾ ᱩᱱᱟᱹᱜ ᱫᱚ ᱵᱟᱝ ᱠᱚ ᱤᱭᱟᱹ᱾ ᱟᱨ ᱱᱚᱜᱼᱚᱭ ᱱᱚᱣᱟ ᱫᱚ ᱨᱟᱹᱯᱩᱫ ᱜᱮᱭᱟ, ᱱᱚᱣᱟ ᱫᱚ ᱰᱮᱢᱮᱡᱽ᱾ ᱯᱷᱟᱥᱴ ᱴᱟᱭᱤᱢ ᱰᱮᱢᱮᱡᱽ ᱦᱮᱡ ᱟᱹᱫᱤᱧᱟ᱾ ᱦᱮᱸ, ᱢᱟᱥᱮ ᱛᱚ ᱚᱱᱟ ᱤᱧ ᱦᱚᱸ ᱯᱷᱟᱥᱴ ᱴᱟᱭᱤᱢ ᱧᱮᱞ ᱠᱮᱫᱟ᱾ ᱫᱮᱠᱷᱮ ᱱᱟ, ᱦᱚᱭ ᱠᱟᱱᱟ, ᱫᱮᱠᱷᱟ ᱡᱟᱠ᱾ ᱪᱮᱫ ᱱᱚᱣᱟ ᱫᱚ ᱤᱭᱟᱹ ᱠᱟᱱᱟ? ᱱᱤᱛᱚᱜ ᱦᱮᱡ ᱮᱱᱟ ᱥᱮ? ᱚᱰᱟᱨ᱾ ᱚᱨ ᱢᱮ᱾ ᱠᱤᱱᱛᱩ ᱵᱷᱟᱜᱮᱭᱟᱜ ᱫᱚ ᱵᱟᱝ ᱦᱮᱡ ᱞᱮᱱᱟ᱾ ᱛᱤᱱᱟᱹᱜ ᱡᱳᱨ ᱠᱚ ᱚᱨ ᱚᱨ ᱢᱮᱥᱮ ᱡᱳᱨ ᱧᱚᱜ᱾ ᱚᱱᱟ 12,000 ᱠᱚ ᱟᱹᱠᱷᱨᱤᱧ ᱫᱚ᱾ ᱠᱩᱪᱤ ᱠᱩᱪᱤ ᱪᱟᱵᱟᱜ ᱠᱟᱱᱟ᱾ ᱚ, ᱚᱱᱟ ᱵᱞᱮᱰ ᱦᱚᱸ ᱩᱰᱩᱠ ᱛᱚᱨᱟ ᱫᱚ᱾ ᱟᱨᱚᱢ ᱞᱟᱜᱟᱣᱟ᱾ ᱦᱮᱸ, ᱥᱟᱯᱷᱟ ᱦᱚᱸ ᱡᱩᱛᱩᱜᱼᱟ᱾ ᱴᱷᱤᱠ᱾ ᱴᱷᱤᱠ ᱫᱚ ᱴᱷᱤᱠ ᱜᱮᱭᱟ, ᱠᱤᱱᱛᱩ ᱱᱚᱣᱟᱴᱟᱜ ᱤᱭᱟᱹ ᱦᱮᱡ ᱠᱟᱱᱟ, ᱨᱟᱹᱯᱩᱫ ᱨᱟᱹᱯᱩᱫ ᱦᱮᱡ ᱠᱟᱱᱟ᱾ ᱚᱱᱟ ᱟᱹᱨᱩᱵ ᱠᱟᱜ ᱢᱮ᱾ ᱮ, ᱵᱮᱵᱚᱦᱟᱨ ᱢᱮᱥᱮ᱾ ᱮ, ᱵᱞᱚᱜᱟᱨ ᱞᱩᱵᱩᱭ ᱵᱟᱦᱟ, ᱱᱚᱛᱮ ᱠᱚ ᱟᱹᱜᱩ ᱢᱮ᱾ ᱫᱟᱫᱟ ᱛᱟᱦᱮᱱ ᱟᱹᱰᱤ ᱥᱩᱵᱤᱫᱷᱟ, ᱟᱹᱰᱤ ᱥᱩᱵᱤᱫᱷᱟ᱾ ᱫᱟᱫᱟ, ᱵᱷᱟᱭ, ᱵᱷᱟᱭ ᱛᱟᱠᱚ ᱫᱚ ᱵᱟᱠᱚ ᱟᱸᱡᱚᱢᱟ, ᱠᱤᱱᱛᱩ ᱫᱟᱫᱟ ᱛᱟᱠᱚ ᱠᱚ ᱟᱸᱡᱚᱢᱟ ᱠᱚ᱾ ᱚᱱᱠᱟ ᱜᱮ ᱮᱠᱫᱚᱢ ᱥᱚᱡᱷᱮ ᱥᱚᱡᱷᱮ ᱫᱟᱜᱽ ᱴᱟᱱᱟᱣ ᱢᱮ᱾ ᱡᱟᱸᱜᱟ ᱥᱚᱡᱷᱮ ᱛᱟᱦᱮᱸ ᱠᱤ? ᱚᱱᱠᱟ ᱥᱚᱡᱷᱮ ᱥᱚᱡᱷᱮ ᱛᱟᱠ ᱴᱟᱱᱟᱣ ᱢᱮ᱾ ᱡᱮᱢᱚᱱ ᱤᱭᱟᱹ ᱨᱮᱢ ᱴᱟᱱᱟᱜ ᱞᱮᱠᱟ᱾ ᱢᱟ ᱚᱸᱰᱮ ᱛᱤ ᱤᱭᱟᱹᱭ ᱛᱟᱢ, ᱯᱟᱥᱱᱟᱣ ᱛᱟᱢ᱾ ᱱᱤᱝᱠᱟᱹᱛᱮ, ᱱᱤᱝᱠᱟᱹᱛᱮ᱾ ᱦᱟᱱᱟ ᱫᱷᱟᱨᱮᱢ ᱡᱚᱯᱚᱜᱟ᱾ ᱠᱚᱭᱚᱜ ᱢᱮ, ᱱᱚᱛᱮ ᱠᱚᱭᱚᱜ ᱢᱮ᱾ ᱱᱤᱝᱠᱟᱹᱛᱮ, ᱱᱤᱝᱠᱟᱹᱛᱮ᱾ ᱦᱮᱸ, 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 ᱦᱮᱸ᱾ ᱚᱱᱟ ᱯᱩᱸᱰ ᱵᱚᱨᱟᱵᱚᱨ ᱤᱭᱟᱹᱭ ᱢᱮᱥᱮ᱾ ᱱᱤᱡᱮ ᱥᱟᱡᱟᱣ ᱰᱟᱱ, ᱱᱤᱛᱚᱜ ᱫᱚ ᱥᱴᱮᱡᱽ ᱥᱟᱡᱟᱣ ᱞᱮ ᱦᱮᱡ ᱟᱠᱟᱱᱟᱞᱮ᱾ ᱛᱮᱧᱟᱝ ᱮ ᱯᱷᱳᱱ ᱠᱮᱫᱟ ᱡᱮ ᱡᱟᱦᱟᱸ ᱛᱤᱱᱟᱹᱜ ᱢᱮᱱᱟᱜ ᱯᱮᱭᱟ ᱡᱚᱛᱚ ᱦᱤᱡᱩᱜ ᱯᱮ, ᱱᱚᱸᱰᱮ ᱦᱚᱸ ᱠᱟᱹᱴᱤᱡ ᱥᱟᱡᱟᱣ ᱦᱚᱴᱚ ᱠᱟᱜ ᱯᱮ ᱥᱴᱮᱡᱽ ᱠᱚᱦᱚᱸ, ᱵᱟᱠᱷᱟᱱ ᱫᱚ ᱨᱟᱡᱮᱱᱫᱨᱚ ᱫᱟ ᱛᱟᱠᱚ ᱦᱟᱸᱜ ᱪᱤᱠᱟᱹ ᱛᱮᱠᱚ ᱮᱱᱮᱡ ᱟᱠᱚ᱾ ᱛᱚ ᱚᱱᱟ ᱦᱚᱛᱮᱡ ᱛᱮ ᱥᱴᱮᱡᱽ ᱥᱟᱡᱟᱣ ᱞᱮ ᱦᱮᱡ ᱠᱟᱱᱟᱞᱮ᱾ ᱥᱴᱮᱡᱽ ᱥᱟᱡᱟᱣ ᱵᱚᱞᱛᱮ ᱪᱮᱫ, ᱛᱷᱚᱲᱟ ᱵᱮᱞᱩᱱ ᱠᱚ ᱟᱸᱠᱟᱣᱟ, ᱤᱱᱟᱹᱜᱮ ᱡᱟ᱾ ᱟᱨ ᱦᱩᱭᱩᱜ ᱠᱟᱱᱟ ᱰᱟᱵᱞᱩ, ᱱᱩᱭ ᱫᱚ ᱪᱮᱫ ᱠᱚᱪᱚ ᱞᱟᱹᱭ ᱦᱚᱴᱚᱣᱟᱹᱧ ᱠᱟᱱᱟ ᱡᱮ ᱮ ᱫᱤ ᱪᱟᱞᱟᱜ ᱠᱟᱹᱱᱟᱹᱧ, ᱤᱧ ᱫᱚ ᱪᱟᱞᱟᱜ ᱠᱟᱹᱱᱟᱹᱧ, ᱦᱤᱡᱩᱜ ᱟᱹᱧ ᱦᱟᱸᱜ᱾ ᱟᱨ ᱢᱤᱫᱴᱤᱡ 200 ᱴᱟᱠᱟᱭ ᱮᱢ ᱦᱚᱴᱚ ᱠᱟᱹᱫᱤᱧ ᱛᱟᱦᱮᱸᱫ, ᱚᱱᱟ ᱢᱤᱛᱟᱹᱧ ᱠᱟᱱᱟ ᱟᱞᱚᱢ ᱟᱫ ᱛᱤᱧᱟ᱾ ᱛᱚ ᱟᱨ ᱚᱸᱰᱮ ᱫᱤᱫᱤ ᱥᱮᱴᱮᱨ ᱟᱠᱟᱱᱟᱭ, ᱫᱤᱫᱤ ᱫᱚ ᱛᱮᱧᱟᱝ ᱛᱟᱹᱠᱤᱱ ᱦᱤᱱᱟᱹ ᱱᱤᱭᱟᱹ ᱪᱮᱫ ᱠᱚᱪᱚ ᱠᱤᱱ ᱵᱩᱡᱷᱟᱹᱜ ᱠᱟᱱᱟ ᱠᱤᱱ᱾ ᱮᱠᱪᱩᱭᱮᱞᱤ ᱫᱤᱫᱤ ᱫᱚ ᱛᱮᱦᱮᱧ ᱫᱚ ᱠᱷᱩᱵᱮᱭ ᱵᱮᱥᱛᱚ, ᱴᱷᱤᱠ ᱴᱷᱟᱠ ᱤᱧ ᱥᱟᱞᱟᱜ ᱦᱚᱸ ᱨᱚᱲ ᱨᱮᱱᱟᱜ ᱥᱚᱢᱚᱭ ᱵᱟᱹᱱᱩᱜ ᱛᱟᱭᱟ᱾ ᱠᱷᱩᱵᱮᱭ ᱵᱮᱥᱛᱚ ᱢᱟᱱᱮ ᱟᱡ ᱜᱮ ᱡᱮᱦᱮᱛᱩ ᱯᱩᱨᱟᱹ ᱯᱨᱳᱜᱨᱟᱢ ᱮ ᱦᱮᱱᱰᱮᱞ ᱮᱫᱟ, ᱢᱟᱱᱮ ᱡᱚᱛᱚ ᱦᱚᱲᱟᱜ ᱜᱚᱲᱚ ᱥᱚᱯᱚᱦᱚᱫ ᱛᱮ ᱢᱮᱫᱦᱟ ᱠᱚ ᱧᱮᱞ ᱫᱟᱲᱮᱭᱟᱛᱟ ᱠᱟᱱ ᱜᱮᱭᱟ ᱯᱮ ᱪᱮᱫ ᱪᱤᱠᱟᱹᱣ ᱟᱠᱟᱱ ᱛᱟᱭᱟ᱾ ᱛᱚ ᱪᱚᱞᱚ ᱠᱚᱱᱴᱤᱱᱤᱭᱩ ᱨᱮ ᱛᱟᱦᱮᱱ ᱯᱮ᱾ ᱤᱧ ᱦᱚᱸ ᱯᱩᱨᱟᱹᱯᱩᱨᱤ ᱫᱚ ᱵᱟᱝ ᱨᱮᱦᱚᱸ ᱛᱷᱚᱲᱟ ᱛᱷᱚᱲᱟ ᱫᱚᱧ ᱵᱮᱥᱛᱚ ᱜᱮᱭᱟ, ᱚᱱᱟ ᱦᱚᱛᱮᱡ ᱛᱮ ᱟᱯᱮ ᱠᱚ ᱥᱟᱞᱟᱜ ᱯᱨᱚᱛᱛᱮᱠᱴᱟ ᱢᱩᱦᱩᱨᱛᱚ ᱵᱟᱹᱧ ᱥᱮᱭᱟᱨ ᱫᱟᱲᱮᱭᱟᱜ ᱠᱟᱱᱟ᱾ ᱟᱨ ᱥᱟᱹᱨᱤ ᱠᱟᱛᱷᱟ ᱞᱟᱹᱭ ᱛᱮᱫᱚ ᱤᱧᱟᱹᱜ ᱯᱷᱳᱱ ᱫᱚ ᱤᱧ ᱴᱷᱮᱱ ᱵᱟᱝ ᱛᱟᱦᱮᱱ ᱠᱟᱱᱟ, ᱮᱴᱟᱜ ᱦᱚᱲᱤᱧ ᱮᱢ ᱦᱚᱴᱚ ᱟᱠᱟᱱᱟ, ᱠᱟᱨᱚᱱ ᱤᱧ ᱱᱤᱡᱮᱨ ᱯᱨᱚᱛᱤ ᱵᱷᱚᱨᱥᱟ ᱵᱟᱹᱱᱩᱜ ᱛᱤᱧᱟᱹ, ᱚᱠᱟᱨᱮ ᱯᱷᱳᱱᱤᱧ ᱟᱫᱟ ᱛᱟᱨ ᱠᱳᱱᱳ ᱜᱮᱨᱮᱱᱴᱤ ᱵᱟᱹᱱᱩᱜᱼᱟ᱾ ᱛᱚ ᱡᱟᱠ ᱜᱮ, ᱟᱞᱮ ᱦᱚᱸᱞᱮ ᱢᱟᱱᱮ ᱥᱟᱹᱛ ᱥᱟᱯᱲᱟᱣ ᱟᱠᱟᱱᱟ᱾ ᱟᱨ ᱱᱚᱜᱼᱚᱭ ᱯᱮᱲᱟ ᱫᱟᱨᱟᱢ ᱦᱚᱸ ᱮᱛᱚᱦᱚᱵ ᱟᱠᱟᱱᱟ, ᱡᱚᱛᱚ ᱦᱚᱲ ᱮᱱᱮᱡ ᱮᱱᱮᱡ ᱛᱮ ᱯᱮᱲᱟ ᱦᱟᱸᱰᱮ ᱥᱴᱮᱡᱽ ᱴᱷᱮᱱ ᱞᱮ ᱤᱫᱤᱭᱮᱫ ᱠᱚᱣᱟᱞᱮ᱾ ᱥᱟᱹᱨᱤᱜᱮ ᱱᱚᱜᱼᱚ ᱱᱟ ᱢᱩᱦᱩᱨᱛᱚ, ᱢᱟᱱᱮ ᱱᱤᱭᱟᱹ ᱵᱟᱨ ᱜᱮ ᱯᱷᱟᱥᱴ ᱴᱟᱭᱤᱢ, ᱵᱟᱠᱷᱟᱡ ᱫᱚ ᱩᱱ ᱫᱟᱨᱟ ᱫᱚ ᱮᱴᱟᱜ ᱟᱹᱛᱩ ᱠᱷᱚᱱ ᱮᱱᱮᱡ ᱠᱚ ᱟᱹᱜᱩ ᱠᱚ ᱛᱟᱦᱮᱸᱫ ᱞᱮ, ᱩᱱᱠᱩ ᱠᱚ ᱫᱟᱨᱟᱢ ᱠᱟᱛᱮ ᱠᱚ ᱤᱫᱤ ᱠᱚ ᱛᱟᱦᱮᱸᱫ ᱠᱚ᱾ ᱛᱚ ᱱᱤᱭᱟᱹ ᱵᱟᱨ ᱫᱚᱞᱮ ᱞᱟᱹᱭ ᱠᱮᱫᱟ ᱵᱟᱝ, ᱟᱹᱛᱩ ᱨᱮ ᱠᱩᱲᱤ ᱜᱤᱫᱟᱹᱨ ᱢᱮᱱᱟᱜ ᱞᱮᱭᱟ, ᱛᱚ ᱟᱞᱮ ᱜᱮ ᱮᱱᱮᱡ ᱮᱱᱮᱡ ᱛᱮᱞᱮ ᱫᱟᱨᱟᱢ ᱤᱫᱤ ᱠᱚᱣᱟᱞᱮ᱾ ᱛᱚ ᱚᱱᱟᱜᱮ ᱦᱩᱭᱩᱜ ᱠᱟᱱᱟ᱾ ᱠᱚᱜᱮ ᱟᱞᱮ ᱜᱳᱯᱟᱞᱯᱩᱨ ᱟᱛᱳ ᱨᱮᱱ ᱡᱩᱣᱟᱹᱱ ᱠᱚᱲᱟ ᱠᱩᱲᱤ ᱯᱟᱦᱴᱟ ᱠᱷᱚᱱ ᱥᱟᱱᱟᱢ ᱠᱚᱜᱮ ᱞᱮ ᱥᱟᱹᱜᱩᱱ ᱫᱟᱨᱟᱢᱮᱫ ᱯᱮᱭᱟ᱾ ᱚᱱᱟ ᱥᱟᱶᱛᱮ ᱟᱨᱦᱚᱸ ᱟᱵᱚ ᱠᱚ ᱛᱟᱞᱟᱨᱮ ᱵᱚᱱ ᱧᱟᱢ ᱟᱠᱟᱫ ᱠᱤᱱᱟ ᱜᱟᱝᱜᱟ ᱠᱤᱥᱠᱩ, ᱥᱮᱠᱨᱮᱴᱟᱨᱤ ᱵᱚᱨᱫᱷᱚᱢᱟᱱ ᱡᱮᱞᱟ ᱡᱟᱦᱮᱨ ᱛᱷᱟᱱ ᱴᱨᱟᱥᱴ᱾ ᱚᱱᱟ ᱥᱟᱶᱛᱮ ᱢᱚᱦᱚᱱᱛᱚ ᱢᱩᱨᱢᱩ ᱜᱚᱢᱠᱮ, ᱡᱩᱣᱟᱹᱱ ᱡᱩᱢᱤᱫ ᱜᱟᱶᱛᱟ ᱵᱚᱨᱫᱷᱚᱢᱟᱱ ᱨᱮᱱ ᱯᱨᱮᱥᱤᱰᱮᱱᱴ᱾ ᱞᱟᱹᱜᱤᱫᱚᱜ ᱠᱟᱱᱟ᱾ ᱟᱨ ᱱᱚᱜᱼᱚᱭ ᱮᱛᱚᱦᱚᱵ ᱞᱟᱦᱟ ᱫᱤᱫᱤ ᱫᱚ ᱡᱚᱛᱚ ᱦᱚᱲ ᱞᱩᱜᱽᱲᱤ ᱮᱢᱟ ᱠᱚ ᱠᱟᱱᱟ, ᱞᱩᱜᱽᱲᱤ ᱫᱚ ᱵᱟᱝ, ᱡᱟᱢᱟ ᱮᱢᱟ ᱠᱚ ᱠᱟᱱᱟ ᱡᱚᱛᱚ ᱦᱚᱲ, ᱯᱨᱚᱥᱟᱱᱛᱚ ᱫᱟ, ᱫᱤᱭᱮᱯᱚᱨ ᱵᱩᱞᱮᱴ ᱫᱟ, ᱢᱟᱱᱤᱠ ᱫᱟ, ᱵᱷᱟᱭᱯᱳ, ᱱᱩᱠᱩ ᱜᱤᱧ ᱩᱨᱩᱢ ᱠᱚᱣᱟ, ᱟᱫᱚ ᱚᱠᱚᱭ ᱦᱚᱸ ᱵᱟᱹᱧ ᱩᱨᱩᱢ ᱠᱚᱣᱟ᱾ ᱚᱱᱟᱛᱮ ᱱᱚᱝᱠᱟ ᱧᱩᱛᱩᱢ ᱜᱤᱧ ᱞᱟᱹᱭ ᱠᱮᱫᱟ᱾ ᱛᱚ ᱪᱚᱞᱚ, ᱟᱯᱮ ᱦᱚᱸ ᱠᱚᱱᱴᱤᱱᱤᱭᱩ ᱨᱮ ᱛᱟᱦᱮᱱ ᱯᱮ ᱧᱮᱞ ᱟᱠᱟᱫ ᱨᱮ᱾ ᱟᱨ ᱦᱮᱸ, ᱮᱠᱟᱞᱛᱮ ᱦᱳᱭᱛᱳ ᱦᱟᱸᱜ ᱥᱮᱛᱟᱜ ᱨᱮ ᱧᱟᱯᱟᱢ ᱦᱩᱭᱩᱜᱼᱟ, ᱠᱟᱨᱚᱱ ᱱᱤᱛᱚᱜ ᱫᱚ ᱯᱷᱳᱱ ᱫᱚ ᱦᱟᱸᱜ ᱫᱟᱫᱟ ᱴᱷᱮᱱ ᱜᱮ ᱛᱟᱦᱮᱱᱟ ᱦᱟᱸᱜ, ᱤᱧ ᱫᱚ ᱟᱫᱚ ᱵᱟᱹᱧ ᱥᱟᱵᱟ, ᱠᱟᱨᱚᱱ ᱚᱠᱟᱨᱤᱧ ᱫᱚᱦᱚ ᱜᱤᱰᱤ ᱠᱟᱜᱼᱟ ᱠᱳᱱᱳ ᱴᱷᱤᱠ ᱵᱟᱹᱱᱩᱜ ᱛᱤᱧᱟᱹ᱾ ᱟᱫᱚ ᱵᱟᱝᱠᱤᱱ ᱥᱮᱴᱮᱨ ᱞᱮᱱᱟ, ᱟᱨ ᱱᱤᱛᱚᱜ ᱴᱟᱭᱤᱢ ᱦᱚᱸ ᱠᱟᱹᱴᱤᱡ ᱦᱟᱱᱛᱮ ᱵᱤᱞᱚᱢ ᱟᱠᱟᱱ ᱛᱟᱵᱚᱱᱟ᱾ ᱛᱚ ᱚᱱᱟ ᱞᱮᱠᱟᱛᱮ ᱩᱱᱠᱤᱱᱟᱜ ᱫᱚ ᱱᱤᱛᱚᱜ ᱫᱚ ᱫᱚᱦᱚ ᱛᱟᱦᱮᱸ ᱦᱚᱪᱚᱣᱟᱱ, ᱩᱱᱠᱤᱱ ᱫᱚ ᱵᱷᱤᱛᱤᱨ ᱥᱮᱱ ᱜᱮ ᱦᱟᱸᱜ ᱵᱚᱱ ᱮᱢᱟ ᱠᱤᱱᱟ᱾ ᱛᱚ ᱮᱵᱷᱮᱱ ᱵᱟᱹᱵᱩ ᱢᱮᱛᱟᱭ ᱡᱮ ᱞᱚᱜᱚᱱ ᱫᱷᱟᱨᱟ ᱪᱚᱞᱚ ᱮᱛᱚᱦᱚᱵ ᱛᱟᱵᱚᱱ ᱢᱮ, ᱮᱱᱟᱝ ᱠᱷᱚᱱᱟᱜ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱯᱚᱨᱚᱵᱽ ᱠᱚᱨᱮ ᱯᱮᱲᱟ ᱠᱚᱠᱚ ᱧᱟᱢ ᱞᱮᱠᱷᱟᱱ ᱟᱹᱰᱤ ᱨᱟᱹᱥᱠᱟᱹ ᱜᱮ ᱟᱹᱭᱠᱟᱹᱜᱼᱟ᱾ ᱛᱚ ᱦᱚᱸᱜᱼᱚᱭ ᱟᱞᱮᱭᱟᱜ ᱯᱟᱛᱟ ᱨᱮᱦᱚᱸ ᱢᱟᱠᱷᱚᱱ ᱫᱟ, ᱨᱚᱢᱡᱤᱛ ᱫᱟ, ᱥᱤᱥᱤᱨ ᱫᱟ ᱛᱟᱠᱚ ᱠᱚ ᱦᱮᱡ ᱠᱟᱱᱟ ᱠᱚ᱾ ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣᱟ᱾ ᱚᱵᱤᱭᱟᱥᱞᱤ ᱤᱧ ᱫᱚ ᱯᱮᱲᱟ ᱠᱚ ᱦᱮᱡ ᱠᱟᱱ ᱥᱮ ᱟᱹᱰᱤ ᱨᱟᱹᱥᱠᱟᱹᱧ ᱟᱹᱭᱠᱟᱹᱣᱟ᱾ ᱚᱱᱟ ᱢᱚᱫᱽᱫᱷᱮ ᱨᱮ ᱱᱩᱠᱩ ᱢᱟᱛᱚ ᱤᱧ ᱨᱮᱱ ᱟᱹᱰᱤ ᱯᱷᱮᱵᱟᱨᱮᱴ ᱦᱚᱲ ᱠᱟᱱ ᱛᱤᱧᱟᱹ ᱠᱚ, ᱛᱚ ᱚᱵᱤᱭᱟᱥᱞᱤ ᱟᱹᱰᱤ ᱨᱟᱹᱥᱠᱟᱹᱧ ᱟᱹᱭᱠᱟᱹᱣ ᱮᱫᱟ᱾ ᱯᱨᱳᱜᱨᱟᱢ ᱢᱩᱪᱟᱹᱫ ᱟᱠᱟᱱᱟ ᱟᱨ ᱡᱚᱛᱚ ᱦᱚᱲ ᱚᱲᱟᱜ ᱞᱮ ᱦᱮᱡ ᱠᱟᱱᱟᱞᱮ᱾ ᱟᱨ ᱤᱧ ᱫᱚ ᱛᱷᱚᱲᱟ ᱨᱩᱣᱟᱹ ᱧᱟᱢ ᱠᱟᱫᱤᱧᱟ, ᱨᱩᱣᱟᱹ ᱟᱨ ᱡᱤᱵᱽ ᱜᱷᱟᱣ ᱠᱟᱱ ᱛᱤᱧᱟᱹ ᱡᱟᱹᱱᱤᱡ ᱠᱷᱟᱱ ᱫᱚ᱾ ᱛᱚ ᱚᱱᱟ ᱦᱚᱛᱮᱡ ᱛᱮ ᱤᱧ ᱚᱢᱤᱛ ᱤᱧ ᱢᱮᱛᱟᱫᱮ ᱛᱟᱦᱮᱸᱫ ᱡᱮ ᱟᱢᱜᱮ ᱵᱷᱤᱰᱤᱭᱳ ᱠᱚ ᱛᱩᱞᱟᱹᱣ ᱢᱮ, ᱤᱧ ᱫᱚ ᱟᱫᱚ ᱵᱟᱹᱧ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱚᱢᱤᱛ ᱜᱮ ᱵᱷᱤᱰᱤᱭᱳ ᱠᱚ ᱛᱩᱞᱟᱹᱣ ᱛᱟᱦᱮᱸᱫ, ᱤᱧ ᱫᱚ ᱯᱚᱨᱮ ᱛᱤᱧ ᱨᱚᱲᱟᱜ ᱠᱟᱱᱟ᱾ ᱛᱚ ᱡᱟᱠ ᱜᱮ ᱦᱚᱸᱜᱼᱚᱭ ᱱᱤᱛᱚᱜ ᱫᱚᱠᱚ ᱪᱟᱞᱟᱜ ᱠᱟᱱᱟ ᱠᱚ ᱡᱚᱛᱚ᱾ ᱱᱤᱛᱚᱜ ᱯᱨᱚᱥᱟᱱᱛ ᱫᱟᱭ ᱪᱟᱞᱟᱜ ᱠᱟᱱᱟ, ᱛᱟᱨᱯᱚᱨᱮ ᱦᱟᱱᱛᱮ ᱵᱟᱭᱨᱮ ᱥᱮᱫ ᱨᱮ ᱢᱮᱱᱟᱜ ᱠᱤᱱᱟ ᱦᱟᱸᱜ ᱢᱚᱝᱜᱚᱞ ᱫᱟ ᱛᱟᱹᱠᱤᱱ᱾ ᱟᱢ ᱫᱚ ᱠᱟᱹᱴᱤᱡ ᱪᱮᱧᱡᱽ ᱢᱮ, ᱵᱩᱡᱽ ᱫᱟᱢ? ᱤᱭᱟᱹᱛᱮ, ᱯᱟᱹᱴᱤ ᱛᱮ᱾ ᱯᱟᱹᱴᱤ ᱠᱟᱹᱴᱤᱡ ᱪᱮᱧᱡᱽ ᱛᱟᱢ᱾ ᱚ, ᱴᱤᱢ? ᱠᱟᱹᱴᱤᱡ ᱪᱮᱧᱡᱽ᱾ ᱤᱧ ᱫᱚ ᱴᱤᱢ ᱜᱮ ᱠᱟᱹᱢᱤ ᱜᱮ ᱵᱟᱹᱧ ᱠᱟᱹᱢᱤ ᱞᱟᱹᱜᱤᱫ, ᱟᱨ ᱴᱤᱢ ᱪᱮᱫ ᱤᱧ ᱵᱟᱝ, ᱠᱟᱹᱴᱤᱡ ᱵᱚᱫᱚᱞ ᱵᱟᱲᱟ ᱠᱚ᱾ ᱦᱮᱸ, ᱨᱩᱞ ᱛᱮ, ᱨᱩᱞ ᱛᱮ ᱵᱮᱥᱤ ᱫᱤᱱ ᱦᱚᱲ ᱠᱚ ᱦᱩᱭ ᱞᱮᱱᱠᱷᱟᱱ ᱤᱭᱟᱹ ᱠᱚ, ᱵᱟᱝ? ᱦᱮᱸ, ᱦᱩᱭᱩᱜᱼᱟ᱾ ᱠᱟᱨᱚᱱ ᱨᱩᱞ ᱵᱚᱫᱚᱞ ᱠᱚ ᱴᱷᱮᱱ᱾ ᱡᱟᱦᱟᱸ ᱛᱤᱱᱟᱹᱜ ᱵᱤᱴᱤ ᱴᱷᱮᱱ ᱠᱷᱚᱱ ᱯᱷᱳᱱ ᱵᱟᱲᱟ ᱠᱚᱧ ᱟᱸᱡᱚᱢ ᱜᱮᱭᱟ᱾ ᱪᱮᱫ ᱠᱟᱱᱟ ᱱᱚᱣᱟ ᱫᱚ? ᱠᱷᱚᱥᱞᱟ ᱵᱟᱠᱚ ᱪᱟᱥ ᱜᱮᱭᱟ ᱚᱱᱛᱮ ᱟᱯᱮ ᱥᱮᱫ? ᱛᱟᱦᱞᱮ ᱛᱩᱢᱤ ᱮᱵᱟᱨ ᱳᱫᱮᱨᱠᱮ ᱤᱭᱟᱹ ᱫᱮᱠᱷᱟᱣ᱾ ᱴᱷᱤᱠ ᱴᱷᱟᱠ ᱦᱩᱭ ᱞᱮᱱᱟ ᱛᱚ ᱫᱟᱜ? ᱢᱳᱲ ᱠᱟᱹᱴᱤᱡ ᱪᱟᱞᱟᱜ᱾ ᱦᱮᱸ ᱫᱟ, ᱡᱩᱫᱤ ᱦᱚᱞᱟ ᱴᱷᱤᱠ ᱜᱮ ᱛᱟᱦᱮᱸ ᱠᱟᱱᱟ ᱥᱮ? ᱦᱚᱸ, ᱤᱧ ᱫᱚ ᱴᱷᱤᱠ ᱜᱮᱭᱟ, ᱤᱧ ᱫᱚ ᱡᱚᱴᱟᱜ ᱵᱷᱟᱨ ᱠᱟᱹᱡ ᱴᱷᱤᱠ ᱜᱮ ᱵᱟᱹᱱᱩᱜᱼᱟ᱾ ᱤᱧ ᱫᱚ ᱪᱮᱫ ᱦᱚᱸ ᱠᱚᱢᱯᱞᱮᱱ ᱜᱮ ᱵᱟᱹᱱᱩᱜᱼᱟ᱾ ᱦᱳᱭ ᱛᱚ ᱢᱟ, ᱢᱚᱡᱽ ᱛᱮ ᱪᱟᱞᱟᱜ ᱢᱮ ᱛᱟᱦᱞᱮ᱾ ᱱᱚᱛᱮ ᱵᱮᱱ ᱦᱤᱡᱩᱜ ᱠᱷᱟᱱ ᱚᱲᱟᱜ ᱠᱚᱵᱮᱱ ᱧᱮᱞ ᱤᱫᱤ ᱠᱮᱫᱟ, ᱟᱫᱚ᱾ ᱦᱮᱸ, ᱞᱟᱹᱭ ᱢᱮ᱾ ᱥᱮᱴᱮᱨ ᱟᱠᱟᱱᱟ᱾ ᱱᱚᱣᱟ ᱠᱚᱨᱮ ᱫᱟᱬᱟᱱ ᱦᱚᱲ ᱫᱚ ᱫᱟᱬᱟ ᱵᱟᱲᱟᱭ ᱜᱮᱭᱟ ᱯᱮ ᱥᱮ ᱦᱟᱱᱛᱮ ᱱᱟᱛᱮ? ᱠᱳᱱᱳ ᱠᱤᱪᱷᱩ ᱴᱷᱤᱠ ᱜᱮᱭᱟ᱾ ᱤᱧ ᱵᱷᱮᱡᱟ ᱟᱢᱟ᱾ ᱡᱮᱭᱥᱮ ᱠᱤᱧ ᱞᱟᱹᱭᱟᱫ ᱯᱮ ᱛᱟᱦᱮᱸᱧ ᱡᱮ ᱨᱩᱣᱟᱹ ᱧᱟᱢ ᱠᱟᱫᱤᱧᱟ, ᱛᱚ ᱥᱟᱱᱟᱢ ᱯᱮᱲᱟ ᱠᱚ ᱵᱤᱫᱟᱹᱭ ᱵᱟᱲᱟ ᱠᱟᱛᱮ ᱤᱧ ᱟᱨ ᱚᱢᱤᱛ ᱫᱟ ᱦᱮᱡ ᱠᱟᱱᱟᱞᱤᱧ ᱰᱟᱠᱛᱟᱨ ᱚᱲᱟᱜ᱾ ᱢᱟ ᱜᱮ ᱵᱷᱮᱡᱟ ᱠᱟᱜ ᱞᱤᱧᱟ᱾ ᱢᱟᱭ ᱞᱟᱹᱭᱫᱟ ᱡᱮ ᱯᱟᱪᱮᱫ ᱦᱟᱸᱜ ᱧᱤᱫᱟᱹ ᱰᱷᱮᱨ ᱮᱢᱟᱱᱚᱜ, ᱛᱚ ᱱᱤᱛᱚᱜ ᱜᱮ ᱨᱟᱱ ᱠᱚ ᱟᱹᱜᱩ ᱠᱟᱜ ᱵᱤᱱ, ᱥᱚᱛᱚᱨᱠᱚ ᱛᱟᱦᱮᱱ ᱵᱷᱟᱜᱮᱭᱟ᱾ ᱤᱧ ᱫᱚ ᱵᱟᱹᱧ ᱢᱚᱱᱮᱭᱮᱫᱟ ᱡᱮ ᱰᱷᱮᱨᱚᱜ ᱛᱤᱧᱟ, ᱠᱟᱨᱚᱱ ᱱᱤᱭᱟᱹ ᱞᱟᱦᱟ ᱢᱤᱫ ᱫᱷᱟᱣ ᱤᱧ ᱨᱩᱣᱟᱹᱭᱮᱱᱟ ᱫᱩᱨᱜᱟᱹ ᱯᱩᱡᱟᱹ, ᱫᱩᱨᱜᱟᱹ ᱯᱩᱡᱟᱹ ᱫᱚ ᱟᱹᱰᱤ ᱡᱟᱹᱥᱛᱤ ᱜᱤᱧ ᱨᱩᱣᱟᱹ ᱠᱟᱱᱟ᱾ ᱮᱠᱪᱩᱭᱮᱞᱤ ᱤᱧ ᱡᱚᱠᱷᱚᱱᱤᱧ ᱨᱩᱣᱟᱹᱜᱼᱟ ᱩᱱ ᱫᱚ ᱟᱹᱰᱤ ᱡᱟᱹᱥᱛᱤᱧ ᱨᱩᱣᱟᱹᱜᱼᱟ, ᱟᱨ ᱡᱚᱠᱷᱚᱱ ᱵᱟᱹᱧ ᱨᱩᱣᱟᱹ ᱵᱟᱲᱟᱜᱼᱟ ᱩᱱ ᱫᱚ ᱵᱟᱝ ᱜᱤᱧ ᱨᱩᱣᱟᱹᱜᱼᱟ᱾ ᱯᱨᱟᱭ 12 ᱵᱚᱪᱷᱚᱨ ᱯᱚᱨ ᱨᱩᱣᱟᱹ ᱮᱦᱚᱵ ᱞᱤᱫᱤᱧᱟ, ᱛᱚ ᱚᱱᱟ ᱦᱚᱛᱮᱡ ᱛᱮ ᱟᱥᱚᱜ ᱠᱟᱹᱱᱟᱹᱧ ᱡᱮ ᱱᱤᱭᱟᱹ ᱵᱟᱨ ᱫᱚ ᱩᱱᱟᱹᱜ ᱫᱚ ᱦᱟᱸᱜ ᱵᱟᱹᱧ ᱨᱩᱣᱟᱹᱜᱼᱟ, ᱠᱟᱨᱚᱱ ᱡᱮᱦᱮᱛᱩ ᱫᱩᱨᱜᱟᱹ ᱯᱩᱡᱟᱹ ᱛᱤᱧ ᱨᱩᱣᱟᱹ ᱟᱠᱟᱱ ᱛᱟᱦᱮᱸᱜ ᱤᱧ᱾ ᱛᱚ ᱮᱱᱛᱮ ᱨᱮᱦᱚᱸ ᱨᱟᱱ ᱠᱚ ᱦᱟᱛᱟᱣ ᱠᱟᱛᱮ ᱥᱚᱛᱚᱨᱠᱚ ᱛᱟᱦᱮᱱ ᱵᱷᱟᱜᱮᱭᱟ᱾ ᱢᱮᱫᱦᱟ ᱯᱮ ᱧᱮᱞ ᱫᱟᱲᱮᱭᱟᱛᱤᱧ ᱠᱟᱱ ᱜᱮᱭᱟ ᱡᱮ ᱪᱮᱫᱠᱟ ᱧᱮᱞᱚᱜ ᱠᱟᱱ ᱛᱤᱧᱟ, ᱟᱹᱰᱤ ᱵᱟᱡᱮ᱾ ᱟᱨ ᱚᱢᱤᱛ ᱫᱟᱭ ᱦᱮᱡ ᱠᱟᱱᱟ ᱤᱧ ᱥᱟᱞᱟᱜ, ᱵᱮᱪᱟᱨᱟ ᱩᱱᱤ ᱢᱮᱱᱟᱭ ᱦᱚᱛᱮᱡ ᱛᱮ ᱫᱟᱭᱟ ᱜᱮ ᱦᱟᱱᱛᱮ ᱱᱟᱛᱮ ᱜᱚᱦᱚᱲ ᱵᱟᱲᱟ ᱦᱚᱪᱚᱭᱮ ᱠᱟᱱᱟ, ᱵᱟᱠᱷᱟᱱ ᱫᱚ ᱵᱟᱝ᱾ ᱛᱚ ᱪᱚᱞᱚ, ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱦᱚᱞᱟ ᱨᱮᱱᱟᱜ ᱵᱷᱤᱰᱤᱭᱳ ᱵᱟᱹᱧ ᱮᱱᱰ ᱫᱟᱲᱮ ᱠᱟᱫᱟ᱾ ᱮᱠᱪᱩᱭᱮᱞᱤ ᱦᱚᱞᱟ ᱰᱟᱠᱛᱟᱨ ᱚᱲᱟᱜ ᱠᱷᱚᱱᱟᱜ ᱦᱤᱡᱩᱜ ᱦᱤᱡᱩᱜ ᱛᱮᱜᱮ ᱮᱛᱚ ᱵᱚᱦᱚᱜ ᱟᱹᱪᱩᱨᱮᱱ ᱛᱤᱧᱟ, ᱡᱟᱦᱟᱸ ᱠᱷᱟᱹᱛᱤᱨ ᱟᱫᱚ ᱢᱟᱱᱮ ᱫᱩᱲᱩᱵ ᱨᱮ ᱵᱟᱹᱧ ᱛᱟᱦᱮᱸ ᱫᱟᱲᱮᱭᱟᱜ ᱛᱟᱦᱮᱸᱜ ᱤᱧ᱾ ᱛᱚ ᱚᱱᱟ ᱦᱚᱛᱮᱡ ᱛᱮ ᱚᱜᱽᱜᱮᱭᱟᱱ ᱦᱚᱸᱧ ᱚᱜᱽᱜᱮᱭᱟᱱ ᱮᱱᱟ, ᱛᱚ ᱚᱱᱟ ᱦᱚᱛᱮᱡ ᱛᱮ ᱵᱷᱤᱰᱤᱭᱳ ᱵᱟᱹᱧ ᱢᱩᱪᱟᱹᱫ ᱫᱟᱲᱮ ᱟᱠᱟᱫ ᱛᱟᱦᱮᱸᱜ᱾ ᱟᱨ ᱱᱚᱜᱼᱚᱭ ᱛᱮᱦᱮᱧ ᱫᱚ ᱚᱢᱤᱛ ᱫᱟ ᱦᱚᱸᱭ ᱫᱟᱹᱲ ᱵᱟᱹᱜᱤᱭᱟᱹᱧ ᱠᱟᱱᱟ, ᱛᱚ ᱵᱟᱹᱧ ᱵᱟᱲᱟᱭᱟ ᱦᱟᱸᱜ ᱪᱮᱫ ᱞᱮᱠᱟ ᱠᱟᱛᱮᱧ ᱛᱟᱦᱮᱱᱟ, ᱨᱩᱣᱟᱹ ᱦᱚᱸ ᱵᱟᱝ ᱪᱷᱩᱴᱤ ᱠᱟᱫᱤᱧᱟ᱾ ᱟᱨ ᱢᱮᱫᱦᱟ ᱯᱮ ᱧᱮᱞ ᱫᱟᱲᱮᱭᱟᱛᱤᱧ ᱠᱟᱱ ᱜᱮᱭᱟ ᱡᱮ ᱪᱮᱫᱠᱟ ᱚᱵᱚᱥᱛᱷᱟ ᱦᱩᱭ ᱠᱟᱱ ᱛᱤᱧᱟ, ᱢᱟᱱᱮ ᱨᱩᱣᱟᱹ ᱛᱮ ᱟᱨᱠᱤ᱾ ᱛᱚ ᱴᱷᱤᱠ ᱜᱮᱭᱟ, ᱟᱨ ᱱᱤᱛᱚᱜ ᱫᱚ ᱟᱨᱚ ᱱᱩᱭ ᱦᱚᱸᱭ ᱵᱟᱹᱜᱤ ᱦᱚᱴᱚᱣᱟᱹᱧ ᱠᱟᱱᱟ᱾ ᱢᱚᱠᱚᱧ ᱜᱮ ᱟᱹᱭᱠᱟᱹᱜ ᱠᱟᱱᱟ, ᱢᱤᱫ ᱫᱷᱟᱣ ᱢᱤᱫ ᱫᱤᱱ ᱜᱮ ᱠᱟᱹᱣᱢᱟᱹᱣ ᱠᱟᱹᱣᱢᱟᱹᱣ, ᱟᱢᱵᱟᱵᱚᱛᱤ ᱟᱢᱵᱟᱵᱚᱛᱤ ᱛᱟᱵ ᱪᱟᱵᱟ᱾ ᱡᱟᱠ ᱜᱮ, ᱢᱟ ᱫᱟ᱾ ᱪᱟᱞᱟᱜ ᱠᱟᱹᱱᱟᱹᱧ ᱤᱧ ᱦᱚᱸ ᱚᱲᱟᱜ᱾ ᱵᱟᱢ ᱞᱟᱹᱭᱫᱟ ᱡᱮ ᱪᱚᱧ ᱤᱫᱤ ᱛᱚᱨᱟ ᱢᱮᱭᱟ, ᱴᱷᱤᱠ? ᱵᱟᱢ ᱞᱟᱹᱭᱫᱟ ᱪᱚᱧ ᱤᱫᱤ ᱛᱚᱨᱟ ᱢᱮᱭᱟ? ᱵᱮᱥ ᱵᱟᱢ ᱵᱩᱡᱽ ᱫᱟ ᱤᱫᱤ ᱠᱟᱛᱮ ᱚᱱᱠᱟᱢ ᱪᱤᱠᱟᱹ ᱫᱟᱲᱮᱭᱟᱜᱼᱟ? ᱵᱚᱛᱚᱨ ᱛᱮ ᱟᱫᱚ ᱴᱷᱤᱠ ᱜᱮᱭᱟ, ᱠᱳᱭ ᱵᱟᱛ ᱱᱟᱦᱤ᱾ ᱠᱳᱭ ᱵᱟᱛ ᱱᱟᱦᱤ ᱫᱚ ᱵᱟᱝ᱾ ᱱᱚᱰᱮ ᱞᱮᱠᱟ ᱟᱨ ᱤᱭᱟᱹ ᱛᱚ ᱵᱟᱹᱧ ᱧᱟᱢ ᱫᱟᱲᱮᱭᱟᱢᱟ ᱥᱮ, ᱦᱮᱸ, ᱥᱩᱵᱤᱫᱷᱟ ᱫᱚ᱾ ᱥᱟᱨᱵᱷᱤᱥ᱾ ᱥᱩᱵᱤᱫᱷᱟ, ᱛᱚ ᱥᱟᱨᱵᱷᱤᱥ᱾ ᱴᱷᱤᱠ ᱜᱮᱭᱟ ᱛᱟᱦᱞᱮ, ᱪᱚᱞᱚ᱾ ᱟᱨ ᱦᱮᱸ, ᱟᱨ ᱢᱤᱫᱴᱟᱝ ᱠᱟᱛᱷᱟ ᱦᱩᱭᱩᱜ ᱠᱟᱱᱟ, ᱩᱱᱠᱩ ᱫᱚ ᱥᱠᱩᱞ ᱜᱤᱫᱽᱨᱟᱹ ᱠᱚ ᱪᱟᱞᱟᱜ ᱠᱟᱱᱟ ᱠᱚ, ᱤᱧ ᱦᱚᱸ ᱥᱮᱫᱟᱭ ᱚᱱᱠᱟᱧ ᱪᱟᱞᱟᱜ ᱠᱟᱱ ᱛᱟᱦᱮᱸᱧ᱾ ᱛᱚ ᱡᱟᱜᱮ ᱫᱚᱢᱮ ᱮᱠᱴᱟ ᱫᱚ ᱵᱟᱹᱧ ᱨᱚᱲ ᱮᱫᱟ, ᱠᱟᱹᱴᱤᱡ ᱨᱩᱣᱟᱹ ᱧᱟᱢ ᱠᱟᱫᱤᱧᱟ, ᱚᱥᱩᱥᱛᱷᱚ ᱠᱟᱹᱱᱟᱹᱧ, ᱟᱞᱟᱝ ᱠᱚ ᱜᱷᱟᱣ ᱠᱟᱱ ᱛᱤᱧᱟᱹ᱾ ᱟᱨ ᱪᱮᱫ ᱟᱨ ᱪᱮᱫ ᱤᱧ ᱞᱟᱹᱭᱟ? ᱚ, ᱴᱷᱤᱠ ᱜᱮᱭᱟ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ ᱟᱢᱵᱟᱵᱚᱛᱤ ᱨᱮ ᱚᱠᱚᱭ ᱠᱚᱯᱮ ᱦᱮᱡ ᱟᱠᱟᱱ ᱛᱟᱦᱮᱸᱫ, ᱦᱮᱸ ᱥᱮ? ᱴᱟᱴᱟ᱾